ᱥᱟᱶᱲᱟ ᱥᱮᱞᱮᱫ ᱥᱟᱱᱟᱢ ᱮᱸᱜᱟᱧ ᱠᱚ, ᱟᱹᱯᱩᱧ ᱠᱚ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱜᱮ ᱡᱟᱦᱟᱸ ᱵᱟᱠᱷᱮᱲ, ᱚᱱᱟ ᱠᱷᱚᱱᱟᱜ ᱤᱧ ᱞᱟᱹᱭᱮᱫ ᱛᱟᱵᱚᱱᱟ᱾ ᱥᱟᱨᱱᱟ ᱫᱷᱚᱨᱚᱢ ᱨᱮᱱᱟᱜ ᱵᱟᱠᱷᱮᱲ ᱠᱷᱚᱱᱟᱜ᱾ ᱡᱤᱞᱤᱧ ᱦᱚᱨ ᱠᱷᱚᱱ ᱨᱩᱣᱟᱹᱲ ᱠᱟᱛᱮ ᱚᱲᱟᱜ ᱨᱮ ᱦᱟᱺᱰᱤ ᱵᱚᱸᱜᱟ ᱵᱟᱠᱷᱮᱲ᱾ ᱡᱚᱦᱟᱨ ᱜᱚᱸᱥᱟᱭ ᱢᱟᱨᱟᱝ ᱵᱩᱨᱩ, ᱱᱮᱱ ᱫᱚ ᱱᱟᱹᱭ ᱠᱷᱚᱱ ᱨᱩᱣᱟᱹᱲᱮᱱ ᱧᱩᱛᱩᱢ ᱛᱮ ᱡᱷᱟᱨ ᱫᱟᱜ ᱛᱟᱯᱟᱝ ᱫᱟᱜ ᱞᱮ ᱮᱢᱟᱢ ᱠᱟᱱ, ᱪᱟᱞᱟᱢ ᱠᱟᱱ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮᱱ ᱫᱚ ᱱᱩᱭ ᱦᱚᱸ ᱟᱯᱮ ᱥᱟᱶ ᱥᱮᱞᱮᱫ ᱮᱱ ᱜᱩᱴᱤ ᱮᱱᱟᱭ᱾ ᱛᱟᱞᱟ ᱚᱲᱟᱜ ᱟᱥᱚᱱ ᱨᱮᱯᱮ ᱴᱷᱟᱹᱭ ᱠᱟᱭ ᱴᱷᱮᱢᱟ ᱠᱟᱭᱟ᱾ ᱡᱚᱛᱚ ᱜᱮ ᱫᱟᱹᱲ ᱟᱠᱟᱱ ᱫᱟᱹᱦᱤᱱ ᱟᱠᱟᱱ ᱛᱟᱦᱮᱸ ᱠᱚᱜ ᱯᱮ᱾ ᱡᱚᱦᱟᱨ᱾ ᱥᱟᱨᱱᱟ ᱫᱷᱚᱨᱚᱢ ᱦᱤᱛᱤᱞᱟᱹᱭ, ᱢᱟᱨᱟᱝ ᱵᱩᱨᱩ ᱦᱤᱨᱤᱞᱮ, ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱤᱞᱟᱹᱭ᱾ ᱱᱚᱣᱟ ᱫᱚᱯᱮ ᱧᱮᱞ ᱧᱟᱢ ᱛᱟᱵᱚᱱᱟ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞ ᱟᱠᱟᱫ ᱵᱟᱠᱷᱮᱲ, ᱚᱱᱟ ᱵᱳᱭ ᱠᱷᱚᱱᱟᱜ ᱛᱩᱝᱠᱷᱤ ᱛᱚᱞᱟᱥ ᱛᱟᱵᱚᱱ ᱯᱮ, ᱧᱟᱢ ᱟᱯᱮ᱾ ᱢᱟ ᱥᱟᱱᱟᱢ ᱜᱮ ᱠᱚ ᱟᱹᱯᱩᱧ ᱠᱚ ᱥᱟᱶᱲᱟ ᱥᱮᱞᱮᱫ ᱡᱚᱦᱟᱨ᱾